ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱠᱟᱹᱢᱤ ᱪᱟᱣ ᱦᱩᱭ ᱞᱮᱱ ᱛᱟᱦᱮᱸᱫ, ᱠᱟᱹᱢᱤ ᱠᱷᱚᱱ ᱱᱚᱜᱼᱚᱭ ᱨᱩᱣᱟᱹᱲ ᱦᱮᱡ ᱦᱩᱭ ᱟᱠᱟᱱᱟ᱾ ᱨᱩᱣᱟᱹᱲ ᱦᱮᱡ ᱠᱟᱛᱮᱫ ᱱᱚᱜᱼᱚᱭ ᱛᱩᱯᱩ ᱯᱷᱟᱨᱪᱟ ᱯᱷᱟᱹᱨᱪᱤ ᱠᱟᱛᱮᱫ ᱫᱟᱠᱟ ᱠᱚ ᱡᱚᱢ ᱵᱟᱲᱟ ᱦᱩᱭᱩᱜ ᱞᱟᱹᱜᱤᱫ᱾ ᱟᱨ ᱱᱚᱜᱼᱚᱭ ᱱᱚᱰᱮ ᱢᱤᱫᱴᱟᱝ ᱯᱷᱟᱥᱟᱣ ᱟᱠᱟᱱ ᱛᱟᱵᱚᱱᱟ ᱥᱟᱭᱠᱮᱞ ᱞᱟᱜᱟ ᱞᱟᱜᱟ ᱛᱮ᱾ ᱫᱮᱞᱟ, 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 ᱵᱟᱹᱭ ᱵᱟᱹᱭ ᱛᱮ ᱟᱬᱜᱚᱱ ᱢᱮ᱾ ᱟᱭᱭᱟ᱾ ᱱᱩᱜᱼᱩ ᱱᱩᱠᱩ ᱯᱮᱭᱟ ᱟᱞᱮᱨᱮᱱ ᱡᱷᱟᱢᱮᱞᱟ ᱢᱮᱱᱟᱜ ᱠᱚᱣᱟ, ᱱᱩᱠᱩ ᱛᱟᱭᱱᱚᱢ ᱨᱮᱫᱚ ᱢᱚᱴᱟᱢᱩᱴᱤ ᱫᱚᱢᱮ ᱡᱳᱨ ᱜᱮ ᱜᱳᱞ ᱟᱠᱟ ᱛᱟᱦᱮᱸ ᱦᱩᱭᱩᱜᱼᱟ, ᱨᱚᱲ ᱟᱠᱟ ᱛᱟᱦᱮᱸ ᱦᱩᱭᱩᱜᱼᱟ᱾ ᱥᱟᱨᱟᱫᱤᱱ ᱦᱟᱱᱟ ᱵᱟᱝ ᱱᱟᱣᱟ ᱚᱪ ᱟᱠᱟ ᱠᱚ ᱛᱟᱦᱮᱱᱟᱠᱚ, ᱦᱟᱹᱱᱤ ᱦᱟᱱᱛᱮ ᱪᱟᱞᱟᱣ ᱤᱫᱤᱭᱮᱱᱟᱭ, ᱦᱟᱹᱱᱤ ᱦᱟᱱᱛᱮ ᱪᱟᱞᱟᱣ ᱮᱱᱟᱭ, ᱪᱮᱫ ᱟᱵᱟᱨᱮ ᱫᱟᱠᱟ ᱥᱮ ᱪᱮᱫ ᱮ ᱟᱹᱜᱩ ᱠᱟᱣᱱᱟᱭ᱾ ᱟᱨ ᱦᱚᱸ ᱱᱩᱭ ᱦᱚᱸ ᱫᱚᱢᱮ ᱦᱟᱹᱱᱤ ᱫᱟᱹᱲ ᱠᱮᱫᱟᱭ᱾ ᱱᱩᱠᱩ ᱢᱚᱴᱟᱢᱩᱴᱤ ᱯᱮ ᱦᱚᱲ ᱢᱮᱱᱟᱜ ᱠᱚᱣᱟ, ᱮᱛᱚ ᱠᱚ ᱠᱟᱢᱟᱞ ᱠᱟᱜᱼᱟ ᱥᱮ ᱵᱟᱝ, ᱥᱟᱨᱟᱫᱤᱱ ᱜᱳᱞ ᱟᱠᱚ ᱦᱩᱭᱩᱜ ᱛᱟᱢᱟ, ᱚᱠᱚᱭ ᱫᱟᱜ ᱮ ᱡᱚᱴᱮᱫ ᱫᱟ, ᱚᱠᱚᱭ ᱫᱟᱜ ᱨᱮ ᱠᱷᱮᱞ ᱠᱟᱱᱟᱭ᱾ ᱦᱮᱸ, ᱥᱟᱨᱟᱫᱤᱱ ᱱᱩᱭ ᱛᱚ ᱮᱠᱫᱚᱢ ᱱᱟᱢᱵᱟᱨ 1 ᱡᱷᱟᱢᱮᱞᱟ ᱠᱟᱱ ᱛᱟᱞᱮᱭᱟᱭ᱾ ᱢᱟᱥᱮ ᱱᱚᱛᱮ ᱵᱟᱭ ᱵᱟᱭ ᱟᱠᱚ ᱢᱮ ᱠᱟᱹᱴᱤᱡ, ᱱᱟᱛᱮ ᱱᱟᱛᱮ ᱵᱟᱭ ᱵᱟᱭ ᱟᱠᱚ ᱢᱮᱥᱮ ᱠᱟᱹᱴᱤᱡ᱾ ᱜᱟᱹᱰᱤ ᱞᱟᱜᱟᱭ ᱞᱟᱹᱜᱤᱫ ᱵᱟᱭ ᱵᱟᱭ᱾ ᱟᱨ ᱱᱩᱭ ᱦᱚᱸ ᱟᱹᱣᱨᱤ ᱛᱩᱯᱩᱱᱟᱭ᱾ ᱱᱩᱭ ᱱᱚᱰᱮ, ᱱᱟᱛᱮ ᱦᱤᱡᱩᱜ ᱢᱮ, ᱱᱟᱛᱮ᱾ ᱪᱤᱠᱟᱹ ᱛᱩᱯᱩᱱᱟᱢ? ᱱᱚᱰᱮ ᱠᱟᱹᱴᱤᱡ ᱨᱚᱲ ᱢᱮ᱾ ᱱᱩᱭ ᱫᱚ ᱫᱚᱢᱮ ᱜᱮ ᱞᱟᱡᱟᱜ ᱛᱟᱵᱚᱱᱟᱭ, ᱦᱮᱸ᱾ ᱦᱚᱞᱟ ᱠᱳᱱᱳ ᱨᱚᱠᱚᱢ ᱛᱮ ᱢᱤᱫᱴᱟᱝ ᱵᱞᱚᱜ ᱮ ᱵᱮᱱᱟᱣ ᱞᱮᱫ ᱛᱟᱵᱚᱱᱟᱭ, ᱟᱹᱰᱤ ᱜᱮ ᱞᱟᱡᱟᱜᱼᱟᱭ᱾ ᱟᱹᱰᱤ ᱠᱚᱢᱮ ᱨᱚᱲ ᱞᱟᱹᱜᱤᱫᱚᱜᱼᱟ, ᱠᱮᱢᱨᱟ ᱢᱟᱱᱮ ᱫᱚ ᱫᱚᱢᱮ ᱵᱚᱛᱚᱨᱚᱜᱼᱟᱭ᱾ ᱠᱳᱱᱳ ᱨᱚᱠᱚᱢ ᱛᱮ ᱦᱚᱞᱟᱱᱚᱜ ᱨᱚᱲ ᱞᱮᱫᱟᱭ, ᱱᱚᱝᱠᱟ ᱱᱚᱝᱠᱟ ᱠᱟᱛᱮ ᱜᱮ ᱯᱟᱹᱨᱠᱟᱹᱜ ᱛᱟᱵᱚᱱᱟᱭ ᱦᱟᱸᱜ ᱟᱥᱛᱮ ᱟᱥᱛᱮ᱾ ᱟᱨ ᱡᱟᱦᱟᱱ ᱡᱤᱱᱤᱥ ᱜᱮ ᱯᱳᱭᱞᱳ ᱫᱚ ᱢᱤᱫᱴᱟᱝ ᱵᱚᱛᱚᱨ ᱜᱮ ᱵᱩᱡᱷᱟᱹᱜᱼᱟ᱾ ᱤᱧ ᱜᱮ ᱯᱳᱭᱞᱳ ᱯᱳᱭᱞᱳ ᱫᱚᱢᱮᱧ ᱵᱚᱛᱚᱨ ᱠᱚᱜᱼᱟ, ᱱᱮᱛᱟᱨ ᱢᱟ ᱛᱟᱣ ᱟᱹᱰᱤᱴᱟᱧ ᱥᱟᱦᱚᱥ ᱛᱚᱨᱟ ᱠᱟᱜ ᱛᱮ ᱨᱚᱲ ᱫᱟᱲᱮ ᱦᱩᱭᱩᱜ ᱠᱟᱱᱟ᱾ ᱵᱟᱝᱠᱷᱟᱱ ᱦᱚᱲ ᱵᱟᱠᱚ ᱛᱟᱦᱮᱸ ᱨᱮ ᱡᱮᱢᱚᱱ ᱠᱚᱛᱮᱠ ᱜᱩᱞᱟᱹ ᱟᱛᱟᱢ ᱦᱚᱲ ᱢᱮᱱᱟᱜ ᱠᱚ ᱞᱮᱠᱟᱢ ᱵᱩᱡᱷᱟᱹᱣᱟ, ᱢᱤᱫᱴᱟᱝ ᱯᱳᱭᱞᱳ ᱡᱚᱠᱷᱚᱱ ᱵᱞᱚᱜ ᱮᱢ ᱵᱮᱱᱟᱣᱟ, ᱦᱮᱸ ᱵᱟᱝ? ᱞᱟᱸᱫᱟᱭ ᱮᱭ ᱵᱟᱡᱟᱜ ᱟᱢ, ᱱᱩᱜᱼᱩᱭ ᱢᱤᱫᱴᱟᱝ ᱡᱷᱟᱢᱮᱞᱟ ᱢᱮᱱᱟᱭᱟ᱾ ᱥᱟᱭᱠᱮᱞ ᱠᱟᱨᱮ ᱦᱮᱱᱛᱮ ᱧᱮᱞ ᱢᱮ, ᱫᱮᱡ ᱨᱮᱱᱟᱜ ᱢᱩᱪᱟᱹᱫ ᱜᱮ ᱵᱟᱹᱱᱩᱜ ᱛᱟᱭᱟ᱾ ᱠᱟᱨᱮ ᱧᱮᱞ ᱫᱟᱢ, ᱧᱩᱨ ᱞᱮᱱᱠᱷᱟᱱᱮᱢ ᱧᱩᱨᱩᱜ ᱟᱢ, ᱧᱩᱨᱩᱜ ᱟᱢ᱾ ᱚᱸᱰᱮ ᱫᱮᱡ, ᱱᱚᱸᱰᱮ ᱛᱚᱢ ᱫᱮᱡᱚᱜᱼᱟ ᱛᱚ, ᱥᱤᱴ ᱨᱮᱠᱚ ᱫᱮᱡᱚᱜᱼᱟ ᱱᱚᱸᱰᱮ᱾ ᱱᱚᱸᱰᱮ ᱥᱤᱴ ᱨᱮᱠᱚ ᱫᱮᱡᱚᱜᱼᱟ ᱱᱚᱸᱰᱮ᱾ ᱥᱟᱭᱠᱮᱞ ᱞᱮ ᱠᱤᱨᱤᱧ ᱟᱢᱟ ᱱᱚᱝᱠᱟᱱᱟᱜ? ᱦᱮᱸ? ᱦᱚᱯᱚᱱ ᱦᱚᱯᱚᱱᱟᱜ᱾ ᱦᱚᱯᱚᱱ ᱦᱚᱯᱚᱱᱟᱜ ᱥᱟᱭᱠᱮᱞ ᱞᱮ ᱠᱤᱨᱤᱧ ᱟᱢᱟ? ᱦᱮᱸ, ᱱᱚᱝᱠᱟᱱᱟᱜ᱾ ᱱᱚᱝᱠᱟᱱᱟᱜ ᱜᱮ? ᱦᱮᱸ᱾ ᱛᱟᱦᱞᱮ ᱱᱚᱰᱮ ᱞᱟᱹᱭ ᱟᱠᱚ ᱢᱮ, ᱱᱚᱰᱮ ᱠᱮᱢᱮᱨᱟ ᱨᱮ ᱞᱟᱹᱭ ᱢᱮ, ᱞᱟᱹᱭ ᱢᱮ ᱥᱟᱭᱠᱮᱞ ᱠᱚ ᱠᱤᱨᱤᱧ ᱟᱹᱧᱟ᱾ ᱱᱚᱛᱮ ᱦᱮᱡ ᱞᱮᱱ ᱢᱮ, ᱱᱚᱛᱮ ᱦᱮᱡ ᱞᱮᱱ᱾ ᱦᱮᱸ, ᱵᱟᱝ, ᱱᱚᱰᱮ ᱠᱷᱚᱱᱟᱜ ᱜᱮ, ᱥᱟᱺᱜᱤᱧ ᱠᱷᱚᱱᱟᱜ ᱜᱮ ᱨᱚᱲ᱾ ᱟᱞᱮ ᱫᱚ ᱱᱚᱝᱠᱟᱱᱟᱜ ᱥᱟᱭᱠᱮᱞ ᱦᱟᱛᱟᱣ ᱱᱟᱛᱮ ᱠᱚᱭᱚᱜ ᱠᱟᱛᱮ, ᱦᱮᱸ᱾ ᱠᱷᱟᱴᱟᱝ ᱠᱷᱩᱴᱩᱝ ᱞᱟᱜᱟᱭᱟᱭ ᱟᱡ ᱫᱚ᱾ ᱠᱟᱹᱴᱤᱡ ᱪᱩᱢᱟᱹ ᱟᱹᱧ ᱢᱮ ᱫᱮ ᱛᱟᱦᱞᱮ᱾ ᱵᱟᱵᱟ, ᱟᱨ ᱥᱟᱭᱠᱮᱞ ᱱᱤᱛᱚᱜ ᱜᱮ ᱦᱟᱛᱟᱣ ᱟᱹᱜᱩᱣᱟᱹᱧ ᱱᱤᱛᱚᱜ ᱫᱚ ᱫᱚᱠᱟᱱ ᱛᱤᱠᱤᱱ ᱟᱠᱟᱱᱟ, ᱫᱚᱠᱟᱱ ᱠᱚ ᱵᱚᱱᱫᱚ ᱟᱠᱟᱫ ᱫᱚ᱾ ᱦᱮᱸ? ᱦᱮᱸ, ᱥᱮᱭ ᱛᱟᱨᱟᱥᱤᱧ ᱵᱟᱝᱠᱷᱟᱱ ᱜᱟᱯᱟ, ᱦᱮᱸ? ᱥᱟᱨᱟᱫᱤᱱ ᱱᱩᱠᱩ ᱛᱟᱭᱱᱚᱢ ᱨᱮ ᱟᱹᱪᱩᱨ ᱦᱩᱭᱩᱜ ᱛᱟᱢᱟ, ᱮᱛᱚ ᱠᱚ ᱡᱷᱟᱢᱮᱞᱟᱜᱼᱟ ᱥᱮ ᱵᱟᱝ? ᱫᱚᱢᱮ ᱡᱳᱨ᱾ ᱟᱨ ᱢᱮᱨᱚᱢ ᱠᱚᱫᱚ ᱦᱟᱱᱛᱮᱢ ᱴᱷᱚᱠᱟᱣ ᱟᱠᱟᱫ ᱠᱚᱣᱟ? ᱢᱮᱨᱚᱢ ᱠᱚ ᱠᱟᱹᱴᱤᱡ ᱛᱮᱦᱮᱧ ᱫᱚ ᱚᱱᱛᱮ ᱠᱟᱹᱢᱤᱧ ᱪᱟᱣ ᱞᱮᱱᱟ, ᱚᱱᱛᱮ ᱠᱷᱚᱱᱟᱜ ᱜᱮ ᱜᱷᱟᱥ ᱠᱟᱹᱴᱤᱡ ᱤᱧ ᱟᱹᱜᱩ ᱟᱠᱟᱫ ᱠᱚᱣᱟ᱾ ᱟᱨ ᱥᱤᱛᱩᱝ ᱮᱛᱚ ᱡᱳᱨ ᱟᱠᱟᱫᱟᱭ ᱥᱮ ᱵᱟᱝ, ᱜᱷᱟᱥ ᱠᱚ ᱛᱤᱱᱟᱹᱜ ᱵᱟᱡᱟᱜ ᱠᱟᱱᱟ? ᱟᱹᱜᱩ ᱠᱟᱛᱮ ᱮᱢᱟ ᱠᱚᱣᱟ ᱠᱤ ᱜᱷᱟᱥ? ᱛᱟᱦᱚᱞᱮ ᱜᱷᱟᱥ ᱜᱮ ᱟᱹᱜᱩ ᱞᱮᱢ ᱱᱚᱛᱮ᱾ ᱛᱚ ᱟᱡᱟᱱ ᱥᱚᱢᱚᱭ ᱛᱟᱦᱚᱞᱮ ᱩᱱᱠᱩ ᱤᱭᱟᱹ ᱟᱠᱚ ᱦᱩᱭᱩᱜᱼᱟ᱾ ᱚᱱᱟ ᱜᱷᱟᱥ ᱴᱟᱜ ᱚᱠᱟ ᱥᱮᱫ ᱨᱮᱢ ᱟᱹᱜᱩᱭᱟ ᱢᱟᱥᱮ ᱞᱟᱹᱭ ᱢᱮ? ᱱᱚᱜᱼᱚᱭ ᱱᱚᱛᱮ ᱨᱮ, ᱱᱚᱸᱰᱮᱢ ᱟᱹᱜᱩ ᱠᱟᱜᱼᱟ? ᱦᱮᱸ, ᱦᱮᱸ, ᱟᱹᱜᱩᱭ ᱢᱮ ᱫᱮ᱾ ᱢᱟᱱᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱥᱤᱛᱩᱝ ᱛᱮ ᱚᱱᱟ ᱥᱟᱠᱟᱢ ᱢᱟᱠᱟᱢ ᱠᱚ ᱥᱮ ᱯᱟᱺᱰᱩ ᱪᱟᱵᱟ ᱟᱠᱟᱱᱟ᱾ ᱟᱨ ᱚᱛ ᱨᱮᱭᱟᱜ ᱡᱟᱦᱟᱸ ᱜᱷᱟᱥ, ᱫᱟᱜ ᱨᱮᱱᱟᱜ ᱮᱛᱚ ᱴᱟᱱ ᱟᱠᱟᱱᱟ, ᱡᱩᱫᱤ ᱵᱟᱭ ᱫᱟᱜᱟᱭ, ᱚᱱᱟ ᱜᱷᱟᱥ ᱠᱚᱫᱚ ᱡᱷᱚᱛᱚ ᱤᱭᱟᱹ ᱪᱟᱵᱟᱜᱼᱟ᱾ ᱦᱮᱸ? ᱟᱢᱤᱧ ᱯᱷᱳᱴᱳ ᱢᱮᱭᱟ? ᱱᱩᱭ ᱥᱩᱫᱷᱩᱭ ᱞᱟᱹᱭᱫᱟ ᱯᱷᱳᱴᱳ᱾ ᱵᱟᱵᱟ ᱪᱩᱨᱠᱟᱹ ᱫᱚ ᱚᱠᱟᱛᱮ ᱪᱟᱣ ᱱᱟᱭ? ᱯᱮᱲᱟ ᱦᱤᱨᱤ ᱪᱟᱣ ᱠᱟᱱᱟᱭ᱾ ᱪᱟᱣ ᱜᱚᱫᱚᱜ ᱠᱟᱱᱟ᱾ ᱧᱮᱞ ᱫᱟᱢ, ᱵᱟᱡᱟᱜ ᱟᱢ᱾ ᱮᱠᱫᱚᱢ ᱟᱥᱛᱮ᱾ ᱦᱚᱸᱜᱼᱚ ᱱᱚᱣᱟ ᱜᱷᱟᱥ ᱠᱟᱹᱴᱤᱡ ᱤᱧ ᱟᱹᱜᱩᱣᱟᱜ ᱛᱟᱦᱮᱸᱫ᱾ ᱦᱚᱸᱜᱼᱚᱭ ᱜᱷᱟᱥ ᱦᱚᱸᱜᱼᱚ ᱱᱚᱣᱟᱧ ᱟᱹᱜᱩᱣᱟᱜ ᱠᱚ ᱛᱟᱦᱮᱸᱫ᱾ ᱚᱱᱛᱮ ᱠᱟᱹᱢᱤᱧ ᱪᱟᱣ ᱞᱮᱱ ᱛᱟᱦᱮᱸᱫ, ᱫᱟᱜ ᱯᱟᱣ ᱦᱩᱭᱱᱟ, ᱚᱱᱟᱨᱮ ᱫᱚᱢᱮ ᱜᱷᱟᱥ ᱞᱮᱱᱟ᱾ ᱚᱱᱟ ᱜᱷᱟᱥ, ᱦᱮᱸ? ᱮ, ᱟᱢ ᱠᱟᱹᱴᱤᱡ ᱱᱚᱰᱮ ᱨᱚᱲᱟᱜ ᱢᱮ, ᱦᱤᱡᱩᱜ ᱢᱮ, ᱦᱤᱡᱩᱜ ᱢᱮ᱾ ᱩᱱᱤ ᱢᱤᱫᱴᱟᱝ ᱡᱷᱟᱢᱮᱞᱟ ᱱᱟᱢᱵᱟᱨ 2 ᱠᱟᱱᱟᱭ ᱱᱩᱭ ᱥᱟᱶ ᱫᱚ᱾ ᱱᱚᱰᱮ ᱠᱟᱹᱴᱤᱡ ᱞᱟᱹᱭ ᱢᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱦᱟᱯᱮ, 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 ᱢᱟ ᱞᱟᱹᱭ ᱢᱮ᱾ ᱱᱚᱛᱮ ᱱᱚᱣᱟ ᱫᱷᱟᱨᱮ ᱢᱮ, ᱱᱚᱣᱟ ᱫᱷᱟᱨᱮ ᱢᱮ᱾ ᱢᱟ᱾ ᱡᱚᱦᱟᱨ ᱜᱮ ᱥᱟᱱᱟᱢ ᱠᱚ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱦᱮᱸ, ᱪᱮᱫᱠᱟ ᱢᱮᱱᱟᱜ ᱯᱮᱭᱟ? ᱪᱮᱫᱠᱟ ᱢᱮᱱᱟᱜ ᱯᱮᱭᱟ? ᱱᱟᱯᱟᱭ ᱜᱮᱛᱚ? ᱱᱟᱯᱟᱭ ᱜᱮᱛᱚ? ᱟᱞᱮ ᱫᱚ ᱱᱟᱯᱟᱭ ᱜᱮᱭᱟᱞᱮ᱾ ᱟᱞᱮ ᱦᱚᱸ ᱱᱟᱯᱟᱭ ᱜᱮᱭᱟᱞᱮ᱾ ᱦᱮᱸ, ᱱᱟᱯᱟᱭ ᱜᱮ ᱛᱟᱦᱮᱱ ᱯᱮ᱾ ᱟᱯᱮ ᱦᱚᱸ ᱱᱟᱯᱟᱭ ᱜᱮ ᱛᱟᱦᱮᱱ ᱯᱮ᱾ ᱟᱞᱮ ᱦᱚᱸ ᱱᱟᱯᱟᱭ ᱜᱮᱞᱮ ᱛᱟᱦᱮᱱᱟ᱾ ᱯᱮ᱾ ᱦᱮᱸ᱾ ᱟᱞᱮ ᱦᱚᱸ ᱱᱟᱯᱟᱭ ᱜᱮᱞᱮ ᱛᱟᱦᱮᱱᱟ᱾ ᱟᱨ ᱡᱚᱛᱚ ᱜᱮ ᱱᱟᱯᱟᱭ ᱵᱚᱱ ᱛᱟᱦᱮᱱᱟ᱾ ᱡᱚᱛᱚ ᱜᱮ ᱱᱟᱯᱟᱭ ᱵᱚᱱ ᱛᱟᱦᱮᱱᱟ᱾ ᱦᱮᱸ᱾ ᱡᱚᱛᱚ ᱜᱮ ᱱᱟᱯᱟᱭ ᱵᱚᱱ ᱛᱟᱦᱮᱱᱟ᱾ ᱜᱟᱯᱟ ᱵᱚᱱ ᱧᱟᱯᱟᱢᱟ᱾ ᱜᱟᱯᱟ ᱵᱚᱱ ᱧᱟᱯᱟᱢᱟ᱾ ᱱᱟᱣᱟ ᱵᱞᱚᱜ ᱨᱮ᱾ ᱱᱟᱣᱟ ᱵᱞᱚᱜ ᱨᱮ᱾ ᱵᱞᱚᱜ ᱨᱮ᱾ ᱵᱞᱚᱜ ᱨᱮ᱾ ᱛᱮᱦᱮᱧᱠᱟᱨ ᱢᱚᱛᱚ ᱵᱟᱭ ᱵᱟᱭ᱾ ᱛᱮᱦᱮᱧ ᱢᱚᱛᱚ ᱵᱟᱭ ᱵᱟᱭ᱾ ᱮ ᱟᱢᱟ, ᱵᱟᱭ ᱵᱟᱭ ᱢᱮ ᱫᱮᱞᱟ᱾ ᱴᱟᱴᱟ ᱟᱨ ᱵᱟᱭ ᱵᱟᱭ ᱞᱟᱹᱭ ᱵᱤᱱ ᱢᱤᱫ ᱥᱟᱶᱛᱮ᱾ ᱴᱟᱴᱟ᱾ ᱵᱟᱭ, ᱴᱟᱴᱟ᱾ ᱵᱟᱭ ᱵᱟᱭ ᱞᱟᱹᱭ ᱵᱤᱱ᱾ ᱵᱟᱭ ᱵᱟᱭ᱾ ᱦᱮᱸ᱾ ᱴᱷᱤᱠ ᱜᱮᱭᱟ᱾ ᱟᱨ ᱱᱤᱭᱟᱹ ᱴᱩᱠᱩᱱ ᱜᱷᱟᱥᱤᱧ ᱟᱹᱜᱩ ᱞᱮᱫ ᱛᱟᱦᱮᱸᱫ, ᱚᱱᱟᱜᱮ ᱦᱟᱸᱜ ᱢᱮᱨᱚᱢ ᱦᱟᱱᱛᱮ ᱨᱮ ᱚᱠᱟ ᱥᱮᱫ ᱨᱮ ᱫᱮᱠᱷᱤ ᱵᱚᱱ ᱧᱮᱞ ᱟᱠᱚ ᱜᱮ ᱪᱮᱫᱠᱟ ᱥᱤᱛᱩᱝ ᱨᱮ ᱢᱮᱱᱟᱜ ᱠᱚᱣᱟ᱾ ᱫᱚᱢᱮ ᱜᱮ ᱟᱹᱰᱤ ᱠᱚᱥᱴᱚ ᱪᱟᱜ ᱠᱟᱱ ᱛᱟᱠᱚᱣᱟ᱾ ᱟᱨ ᱟᱞᱮ ᱱᱚᱣᱟ ᱠᱚᱨᱮ ᱦᱩᱲᱩ ᱠᱚ ᱨᱚᱦᱚᱭ ᱠᱟᱜ ᱨᱮᱦᱚᱸ ᱜᱷᱟᱥ ᱡᱟᱦᱟᱸ ᱟᱲᱮ ᱢᱮᱱᱟᱜᱼᱟ, ᱟᱹᱣᱨᱤ ᱦᱟᱨᱟᱜᱼᱟ᱾ ᱦᱟᱨᱟ ᱞᱮᱱᱠᱷᱟᱱ ᱛᱟᱦᱚᱞᱮ ᱚᱱᱛᱮ ᱠᱷᱚᱱ ᱠᱤᱪᱷᱩ ᱤᱨ ᱟᱹᱜᱩ ᱠᱟᱛᱮ ᱱᱩᱠᱩ ᱡᱚᱢ ᱠᱚ ᱮᱢ ᱜᱟᱱ ᱠᱚᱜᱼᱟ᱾ ᱠᱟᱹᱴᱤᱡ ᱠᱟᱹᱴᱤᱡ ᱜᱮᱭᱟ, ᱟᱨ ᱠᱤᱪᱷᱩ ᱫᱤᱱ ᱯᱚᱨᱮ ᱫᱚ ᱦᱟᱨᱟ ᱜᱚᱫᱚᱜᱼᱟ᱾ ᱥᱤᱛᱩᱝ ᱦᱚᱸ ᱫᱚᱢᱮ ᱥᱤᱛᱩᱝ ᱠᱟᱫᱟᱭ᱾ ᱟᱞᱮᱭᱟᱜ ᱱᱚᱣᱟ ᱚᱲᱟᱜ ᱠᱷᱚᱱ ᱩᱰᱩᱠ ᱞᱮᱱᱠᱷᱟᱱ ᱜᱮ ᱫᱚᱢᱮ ᱞᱟᱴᱟ, ᱜᱚᱴᱟ ᱫᱷᱟᱨᱮ ᱜᱮ ᱟᱞᱮᱭᱟᱜ ᱫᱚ ᱞᱟᱴᱟ, ᱠᱚᱴᱷᱤᱱ ᱞᱟᱴᱟᱣᱟ᱾ ᱛᱩᱭᱩ ᱠᱚ ᱢᱮᱱᱟᱜ ᱠᱚᱣᱟ, ᱵᱟᱹᱱᱩᱜ ᱫᱚ ᱵᱟᱝ, ᱦᱟᱱᱮ ᱦᱟᱱᱛᱮ ᱨᱮ ᱢᱮᱨᱚᱢ ᱠᱚ ᱢᱮᱱᱟᱜ ᱠᱚ ᱛᱟᱵᱚᱱᱟ, ᱦᱟᱱᱠᱩ ᱦᱟᱱᱛᱮ ᱠᱚ ᱜᱳᱞ ᱫᱟᱠᱚ, ᱦᱟᱱᱠᱩ ᱚᱱᱟ ᱠᱚᱨᱮ, ᱩᱱᱠᱩ ᱦᱟᱱᱟ ᱠᱚᱨᱮ ᱞᱮ ᱴᱷᱚᱠᱟᱣ ᱟᱠᱟᱫ ᱠᱚᱣᱟ᱾ ᱟᱨ ᱜᱷᱟᱥ ᱨᱮᱱᱟᱜ ᱚᱵᱚᱥᱛᱷᱟ ᱯᱮ ᱧᱮᱞ ᱮᱫᱟ, ᱮᱠᱫᱚᱢ ᱦᱟᱯᱮᱧ ᱩᱫᱩᱜ, ᱦᱟᱹᱞᱤ ᱢᱮᱱᱛᱮ ᱡᱤᱱᱤᱥ ᱜᱮ ᱵᱟᱹᱱᱩᱜᱼᱟ, ᱪᱟᱵᱟ ᱩᱛᱟᱹᱨ ᱟᱠᱟᱱᱟ, ᱦᱟᱲᱟᱢ ᱪᱟᱵᱟ ᱟᱠᱟᱱᱟ᱾ ᱚᱱᱟᱜᱮ ᱡᱟᱦᱟᱸᱭ ᱠᱚ ᱡᱚᱢ ᱵᱟᱲᱟᱭ ᱫᱟᱠᱚ, ᱟᱨ ᱚᱱᱠᱟ ᱠᱟᱛᱮᱫ ᱜᱮ ᱡᱤᱣᱤ ᱞᱮᱠᱟ ᱵᱟᱧᱪᱟᱣ, ᱡᱤᱣᱤ ᱵᱟᱧᱪᱟᱣ ᱞᱮᱠᱟ ᱢᱮᱱᱟᱜ, ᱱᱚᱜᱼᱚ ᱱᱚᱝᱠᱟ ᱟᱠᱟᱱᱟ ᱜᱷᱟᱥ᱾ ᱱᱚᱣᱟ ᱜᱮ ᱠᱟᱹᱴᱤᱡ ᱱᱚᱣᱟ ᱠᱚᱨᱮ ᱜᱮ ᱴᱷᱚᱠᱟᱣ ᱵᱟᱲᱟ ᱦᱩᱭᱩᱜ ᱠᱟᱱᱟ᱾ ᱟᱨ ᱦᱟᱱᱛᱮ ᱪᱮᱫ ᱯᱷᱟᱸᱠ ᱥᱮᱫ ᱮᱢ ᱤᱫᱤ ᱠᱚᱣᱟ, ᱟᱹᱰᱤ ᱥᱟᱺᱜᱤᱧ ᱥᱮᱫ, ᱚᱱᱛᱮ ᱫᱚᱢᱮ ᱥᱮᱛᱟ, ᱥᱮᱛᱟ ᱨᱮᱱᱟᱜ ᱵᱚᱛᱚᱨ ᱦᱚᱛᱮᱡ ᱛᱮ ᱚᱠᱟ ᱥᱮᱫ ᱦᱚᱸ ᱵᱟᱞᱮ ᱤᱫᱤᱭᱮᱫ ᱠᱚᱣᱟ᱾ ᱟᱨ ᱠᱤᱪᱷᱩ ᱫᱤᱱ ᱦᱩᱭ ᱞᱮᱱᱠᱷᱟᱱ ᱥᱩᱨ ᱨᱮ ᱵᱤᱨ ᱢᱮᱱᱟᱜ ᱛᱟᱞᱮᱭᱟ, ᱟᱨ ᱵᱤᱨ ᱠᱷᱚᱱᱟᱜ ᱚᱱᱟ ᱥᱟᱨᱡᱚᱢ ᱥᱟᱠᱟᱢ ᱠᱚ ᱟᱹᱜᱩ ᱠᱟᱛᱮᱫ ᱱᱩᱠᱩ ᱫᱚ ᱮᱢ ᱜᱟᱱᱚᱜᱼᱟ, ᱛᱟᱦᱚᱞᱮ ᱩᱱᱟᱹᱜ ᱪᱤᱱᱛᱟᱹ ᱵᱟᱝ ᱛᱟᱦᱮᱱᱟ᱾ ᱟᱨ ᱱᱤᱛᱚᱜ ᱦᱚᱸᱜᱼᱚᱭ ᱥᱟᱨᱡᱚᱢ ᱥᱟᱠᱟᱢ ᱦᱚᱸ ᱡᱚᱛᱚ ᱯᱟᱺᱰᱩ ᱠᱟᱛᱮᱫ ᱧᱩᱨ ᱪᱟᱵᱟ ᱟᱠᱟᱱᱟ, ᱟᱨ ᱱᱤᱛᱚᱜ ᱫᱚ ᱵᱟᱭ ᱥᱟᱜᱮᱱ ᱟᱠᱟᱱᱟ᱾ ᱚᱱᱟ ᱠᱷᱟᱹᱛᱤᱨ ᱜᱮ ᱟᱹᱰᱤ ᱮᱴᱠᱮᱴᱚᱬᱮ᱾ ᱱᱚᱣᱟ ᱥᱟᱜᱮᱱ ᱛᱮ ᱵᱟᱦᱟ ᱵᱚᱸᱜᱟ ᱥᱮᱴᱮᱨ ᱦᱤᱡᱩᱜ ᱠᱟᱱᱟ, ᱚᱱᱛᱮ ᱫᱚ ᱥᱟᱜᱮᱱ ᱜᱚᱫᱚᱜᱼᱟ᱾ ᱥᱟᱜᱮᱱ ᱞᱮᱱᱠᱷᱟᱱ ᱜᱮ ᱟᱫᱚ ᱱᱩᱠᱩᱣᱟᱜ ᱪᱤᱱᱛᱟᱹ ᱫᱚ ᱵᱟᱝ ᱦᱩᱭᱩᱜᱼᱟ᱾ ᱥᱮᱛᱟᱜ ᱯᱟᱹᱞᱤ ᱠᱟᱹᱴᱤᱡ ᱢᱤᱫ ᱵᱟᱨ ᱰᱟᱹᱨ ᱟᱹᱜᱩᱣᱟᱠᱚ ᱠᱷᱟᱱ ᱜᱮᱥᱮ᱾ ᱟᱫᱚ ᱫᱟᱜ ᱛᱮᱢ ᱤᱫᱤᱭᱟᱠᱚᱣᱟ? ᱫᱟᱜ ᱛᱮᱫᱚ ᱢᱤᱫ ᱫᱷᱟᱣ ᱮᱢ ᱤᱫᱤ ᱟᱠᱟᱫ ᱠᱚᱣᱟ ᱥᱮ ᱵᱟᱝ? ᱵᱟᱨ ᱦᱚᱲ ᱪᱮᱫᱠᱟ ᱠᱤᱱ ᱫᱮᱡᱚᱜ ᱠᱟᱱᱟ ᱠᱤᱱ ᱩᱱᱠᱤᱱ, ᱟᱨ ᱵᱟᱡᱟᱣ ᱛᱮᱫ ᱵᱟᱡᱟᱜ ᱵᱤᱱ ᱱᱟᱹᱠᱤᱱ᱾ ᱫᱮᱡᱚᱜ ᱟᱭ, "ᱵᱟᱵᱟ ᱟᱬᱜᱚᱧ ᱢᱮ, ᱟᱬᱜᱚᱧ ᱢᱮ", ᱥᱩᱫᱷᱩᱭ ᱜᱳᱞ ᱠᱟᱜᱼᱟᱭ᱾ ᱫᱟᱞᱮᱧ ᱡᱚᱢᱟ᱾ ᱦᱮᱸ, ᱟᱬᱜᱚ ᱢᱮᱭᱟᱹᱧ᱾ ᱟᱢ ᱛᱮ ᱵᱟᱢ ᱟᱬᱜᱚ ᱫᱟᱲᱮᱭᱟᱜᱼᱟ? ᱦᱮᱸ? ᱛᱟᱦᱚᱞᱮ ᱱᱚᱰᱮ ᱦᱮᱢᱚᱜ ᱛᱮ ᱟᱬᱜᱚᱱ ᱢᱮ ᱫᱮᱞᱟ᱾ ᱜᱷᱟᱥ ᱫᱚᱦᱚ ᱠᱟᱜ ᱢᱮ᱾ ᱢᱮᱨᱚᱢ ᱠᱚ ᱡᱚᱢ ᱫᱚ᱾ ᱢᱮᱨᱚᱢ ᱠᱚ ᱡᱚᱢᱟ, ᱜᱷᱟᱥ ᱫᱚᱦᱚ ᱠᱟᱜ ᱢᱮ᱾